ᱪᱮᱫ ᱟᱫᱚ ᱦᱟᱺᱰᱤ ᱧᱩ ᱮᱱᱠᱷᱟᱡ ᱵᱚᱦᱚᱜ ᱴᱷᱤᱠ ᱴᱷᱟᱠ ᱦᱚᱸ ᱵᱟᱹᱧ ᱟᱹᱭᱠᱟᱹᱣ ᱮᱫᱟ᱾ ᱪᱮᱫᱟᱜ ᱫᱚ ᱥᱮᱛᱟᱜ ᱠᱷᱚᱱ ᱟᱹᱰᱤ ᱡᱳᱨᱮᱢ ᱪᱤᱱᱛᱟᱹᱜ ᱠᱟᱱ ᱫᱚ? ᱦᱮᱸ ᱭᱟ, ᱥᱟᱹᱨᱤ ᱜᱮ ᱪᱚ, ᱪᱮᱫᱟᱜ ᱩᱱᱟᱹᱜ ᱮᱢ ᱪᱤᱱᱛᱟᱹᱜ? ᱫᱷᱟᱹᱨ ᱢᱟᱲᱟ ᱟᱨ ᱟᱞᱚᱯᱮ ᱢᱮᱱᱟ ᱢᱟᱲᱟ᱾ ᱪᱮᱫ ᱭᱟ ᱵᱟᱞᱮ ᱞᱟᱹᱭᱟ, ᱜᱟᱛᱮ ᱠᱩᱲᱤ ᱵᱟᱹᱜᱤ ᱠᱮᱫ ᱢᱮᱭᱟ ᱥᱮ? ᱫᱩᱞᱟᱹᱲ ᱨᱮᱭᱟᱜ ᱢᱟᱢᱞᱟ ᱭᱟ, ᱱᱤᱭᱟᱹ ᱪᱮᱫ ᱮᱢ ᱵᱩᱡᱷᱟᱹᱣᱟ ᱫᱩᱞᱟᱹᱲ ᱨᱮᱭᱟᱜ ᱢᱟᱢᱞᱟ? ᱟᱞᱮ ᱜᱮ ᱵᱷᱟᱹᱜᱤ, single in the best. ᱫᱷᱩᱨ ᱥᱟᱞᱟ, ᱤᱱᱟᱹ ᱠᱚᱫᱚ ᱵᱟᱝ ᱭᱟ᱾ ᱛᱟᱦᱞᱮ ᱠᱷᱟᱱ ᱫᱚ ᱪᱮᱫ ᱭᱟ? ᱦᱚᱞᱟ ᱧᱤᱫᱟᱹ ᱵᱮᱞᱟ ᱦᱟᱺᱰᱤ ᱠᱚ ᱧᱩ ᱦᱚᱪᱚ ᱠᱮᱫᱤᱧᱟ᱾ ᱚᱱᱟ ᱛᱷᱚᱨᱚᱢ ᱵᱚᱦᱚᱜ ᱠᱚ ᱛᱩᱜᱩᱢ ᱛᱩᱜᱩᱢ ᱜᱤᱧ ᱟᱹᱭᱠᱟᱹᱣ ᱮᱫᱟ᱾ ᱚ ᱢᱟ᱾ ᱟᱞᱮ ᱫᱚᱞᱮ ᱢᱚᱱᱮ ᱠᱮᱫᱟ ᱵᱚᱞᱮ ᱜᱟᱛᱮ ᱠᱩᱲᱤ ᱵᱟᱹᱜᱤᱭᱟᱜ ᱢᱮᱭᱟ᱾ ᱟᱢ ᱫᱚ ᱢᱟᱱᱮ ᱮᱥᱠᱟᱨ ᱮᱥᱠᱟᱨ ᱦᱟᱺᱰᱤᱢ ᱧᱩᱭᱟ, ᱟᱞᱮ ᱫᱚ ᱵᱟᱢ ᱦᱚᱦᱚ ᱞᱮᱭᱟ, ᱵᱚᱦᱚᱜ ᱦᱟᱹᱥᱩ ᱠᱷᱟᱱ ᱞᱟᱹᱲᱣᱟᱹ ᱢᱮᱭᱟ᱾ ᱴᱷᱤᱠ ᱜᱮ ᱞᱟᱹᱭᱫᱟ᱾ ᱥᱟᱞᱟ ᱤᱧ ᱦᱚᱲ ᱠᱚ ᱧᱩ ᱦᱚᱪᱚᱭᱤᱧ ᱠᱟᱱᱟ ᱟᱨ ᱟᱯᱮ ᱦᱚᱦᱚ ᱯᱮᱭᱟ ᱥᱮ ᱪᱮᱫ? ᱥᱟᱞᱟ ᱯᱷᱤᱨᱤ ᱢᱟᱞᱮᱢ ᱧᱟᱢ ᱵᱟᱲᱟ ᱠᱷᱟᱡ ᱫᱚ ᱡᱩᱨᱮᱢ ᱧᱩ ᱠᱟᱫᱟ᱾ ᱵᱚᱦᱚᱜ ᱦᱟᱹᱥᱩ ᱵᱟᱝ ᱠᱷᱟᱡ ᱫᱚ ᱞᱟᱹᱲᱣᱟᱹ ᱢᱮᱭᱟ᱾ ᱥᱟᱞᱟ ᱯᱷᱤᱨᱤ ᱢᱟᱞ ᱭᱟ, ᱚᱱᱟ ᱛᱷᱚᱨᱚᱢ ᱛᱚ᱾ ᱥᱚᱵ ᱥᱚᱢᱚᱭ ᱟᱯᱮ ᱮᱲᱮ ᱮᱴᱟᱜ ᱮᱴᱟᱜ ᱯᱮ ᱢᱚᱱᱮᱭᱟ᱾ ᱢᱤᱫ ᱫᱷᱟᱣ ᱠᱩᱲᱤ ᱥᱮ ᱢᱤᱫ ᱫᱷᱟᱣ ᱯᱷᱤᱨᱤ ᱢᱟᱞ ᱥᱮ᱾ ᱦᱟᱹᱴ ᱢᱟ ᱪᱟᱞᱟᱣ ᱞᱮᱱ ᱜᱮ ᱞᱟᱝ᱾